ᱨᱟᱦᱩᱞ ᱟᱨ ᱥᱤᱭᱟᱣᱟᱜ ᱟᱫᱷᱩᱨᱤ ᱫᱩᱞᱟᱹᱲ ᱠᱟᱹᱦᱱᱤ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱨᱟᱦᱩᱞ ᱟᱨ ᱥᱤᱭᱟᱣᱟᱜ ᱟᱫᱷᱩᱨᱤ ᱫᱩᱞᱟᱹᱲ ᱠᱟᱹᱦᱱᱤ ᱠᱮ ᱵᱟᱨᱮ ᱛᱤᱧ ᱞᱟᱹᱭ ᱟᱵᱚᱱᱟ᱾ ᱨᱟᱦᱩᱞ ᱟᱨ ᱥᱤᱭᱟᱣᱟᱜ ᱧᱟᱯᱟᱢ ᱫᱚ ᱠᱚᱞᱮᱡᱽ ᱨᱮ ᱦᱩᱭ ᱞᱮᱱᱟ ᱟᱨ ᱯᱩᱭᱞᱩ ᱧᱮᱯᱮᱞ ᱨᱮᱜᱮ ᱵᱟᱱᱟ ᱦᱚᱲ ᱠᱤᱱ ᱠᱩᱥᱤ ᱞᱮᱱᱟ᱾ ᱨᱟᱦᱩᱞ ᱫᱚ ᱟᱹᱰᱤ ᱜᱮ ᱥᱟᱱᱛ ᱟᱨ ᱥᱚᱢᱟᱡᱽᱫᱟᱨ ᱠᱚᱲᱟ ᱜᱤᱫᱽᱨᱟᱹᱭ ᱛᱟᱦᱮᱸ ᱞᱮᱱᱟ᱾ ᱚᱸᱰᱮ ᱜᱮ ᱥᱤᱭᱟ ᱫᱚ ᱟᱹᱰᱤ ᱪᱟᱧᱪᱚᱞ ᱟᱨ ᱟᱹᱰᱤ ᱜᱮ ᱪᱩᱞᱵᱩᱞᱤ ᱠᱩᱲᱤ ᱜᱤᱫᱽᱨᱟᱹᱭ ᱛᱟᱦᱮᱸ ᱞᱮᱱᱟ᱾ ᱵᱟᱱᱟ ᱦᱚᱲᱟᱜ ᱫᱳᱥᱛᱤ ᱟᱹᱰᱤ ᱡᱚᱞᱫᱤ ᱫᱩᱞᱟᱹᱲ ᱨᱮ ᱵᱚᱫᱚᱞ ᱮᱱᱟ᱾ ᱠᱚᱞᱮᱡᱽ ᱠᱮ ᱵᱟᱫ ᱨᱟᱦᱩᱞ ᱫᱚ ᱢᱤᱫᱴᱮᱡ ᱟᱹᱰᱤ ᱢᱟᱨᱟᱝ ᱠᱳᱢᱯᱟᱱᱤ ᱨᱮ ᱱᱚᱠᱨᱤᱭᱮ ᱧᱟᱢ ᱠᱮᱫᱟ ᱟᱨ ᱥᱤᱭᱟ ᱫᱚ ᱟᱭᱟᱜ ᱠᱩᱠᱢᱩ ᱯᱩᱨᱟᱹᱣ ᱞᱟᱹᱜᱤᱫ ᱵᱤᱫᱮᱥ ᱮ ᱪᱟᱞᱟᱣ ᱮᱱᱟ᱾ ᱦᱟᱞᱟᱸᱠᱤ ᱵᱟᱱᱟ ᱦᱚᱲ ᱠᱤᱱ ᱣᱟᱫᱟ ᱠᱮᱫᱟ ᱠᱤ ᱟᱞᱟᱝ ᱫᱚ ᱛᱤᱥ ᱦᱚᱸ ᱵᱟᱞᱟᱝ ᱵᱟᱯᱟᱜᱚᱜᱼᱟ᱾ ᱟᱨ ᱩᱱᱤ ᱫᱚ ᱪᱟᱞᱟᱣᱱᱟ ᱵᱤᱫᱮᱥ ᱥᱤᱭᱟ ᱫᱚ᱾ ᱥᱩᱨᱩᱣᱟᱛ ᱨᱮᱫᱚ ᱨᱳᱡᱽ ᱨᱳᱡᱽ ᱩᱱᱠᱤᱱ ᱜᱷᱟᱱᱴᱚ ᱠᱤᱱ ᱜᱟᱞᱢᱟᱨᱟᱜᱼᱟ, ᱵᱷᱤᱰᱤᱭᱳ ᱠᱚᱞ ᱨᱮᱠᱤᱱ ᱜᱟᱞᱢᱟᱨᱟᱜᱼᱟ ᱟᱨ ᱮᱠ ᱫᱩᱥᱨᱮ ᱥᱮ ᱡᱩᱲᱟ ᱦᱩᱣᱟ ᱠᱤᱱ ᱛᱟᱦᱮᱸ ᱞᱮᱱᱟ᱾ ᱞᱮᱠᱤᱱ ᱫᱷᱤᱨᱮ ᱫᱷᱤᱨᱮ ᱚᱱᱠᱟᱱᱟᱜ ᱵᱤᱡᱤ ᱥᱤᱰᱤᱭᱩᱞ ᱦᱮᱡ ᱮᱱᱟ ᱨᱟᱦᱩᱞᱟᱜ ᱡᱤᱱᱫᱮᱜᱤ ᱨᱮ, ᱟᱨ ᱚᱱᱠᱟᱱᱟᱜ ᱡᱤᱢᱢᱮᱣᱟᱨᱤ ᱦᱮᱡ ᱮᱱᱟ ᱡᱟᱦᱟᱸ ᱛᱮ ᱛᱷᱚᱲᱟ ᱜᱟᱱ ᱠᱚᱢ ᱜᱟᱞᱢᱟᱨᱟᱜ ᱦᱩᱭᱩᱜ ᱠᱟᱱ ᱛᱟᱹᱠᱤᱱ ᱛᱟᱦᱮᱱᱟ᱾ ᱟᱨ ᱫᱩᱞᱟᱹᱲ ᱫᱚ ᱚᱱᱟ ᱜᱮ ᱛᱟᱦᱮᱸ ᱞᱮᱱ ᱛᱟᱹᱠᱤᱱᱟ, ᱞᱮᱠᱤᱱ ᱥᱚᱢᱚᱭ ᱩᱱᱠᱤᱱ ᱛᱟᱞᱟᱨᱮ ᱢᱤᱫᱴᱮᱡ ᱟᱱᱫᱮᱠᱷᱤ ᱫᱤᱣᱟᱨᱮ ᱛᱤᱸᱜᱩ ᱞᱮᱫᱟ᱾ ᱢᱤᱫ ᱫᱤᱱ ᱥᱤᱭᱟ ᱫᱚ ᱨᱟᱦᱩᱞᱮ ᱯᱷᱳᱱ ᱟᱫᱮᱭᱟ ᱟᱨᱮ ᱢᱮᱛᱟᱭ ᱠᱟᱱᱟ, "ᱨᱟᱦᱩᱞ, ᱟᱞᱟᱝ ᱫᱚ ᱛᱤᱱᱟᱹᱜ ᱥᱟᱺᱜᱤᱧ ᱞᱟᱝ ᱦᱮᱡ ᱮᱱᱟ ᱥᱮ? ᱤᱧ ᱚᱠᱟᱨᱮ ᱢᱤᱱᱟᱹᱧᱟ, ᱟᱢ ᱚᱠᱟᱨᱮ ᱢᱮᱱᱟᱢᱟ? ᱛᱤᱦᱤᱧ ᱵᱟᱞᱟᱝ ᱜᱟᱞᱢᱟᱨᱟᱣ ᱫᱟᱲᱮᱭᱟᱜ ᱠᱟᱱᱟ᱾" ᱩᱱ ᱨᱮᱜᱮ ᱨᱟᱦᱩᱞ ᱫᱚ ᱨᱟᱜ ᱨᱟᱜ ᱛᱮ ᱢᱮᱱ ᱮᱫᱟᱭ, "ᱥᱤᱭᱟ, ᱡᱟᱦᱟᱸ ᱨᱮᱜᱮ ᱤᱧ ᱢᱤᱱᱟᱹᱧ, ᱞᱮᱠᱤᱱ ᱟᱢᱟᱜ ᱢᱚᱱᱮ ᱨᱮᱫᱚ ᱤᱧ ᱜᱮ ᱢᱤᱱᱟᱹᱧᱟ, ᱟᱨ ᱟᱢᱟᱜ ᱢᱚᱱᱮ ᱨᱮᱫᱚ ᱤᱧ ᱜᱮ ᱢᱤᱱᱟᱹᱧᱟ, ᱟᱨ ᱤᱧᱟᱹᱜ ᱢᱚᱱᱮ ᱨᱮᱦᱚᱸ ᱟᱢ ᱜᱮ ᱢᱮᱱᱟᱢᱟ᱾ ᱚᱱᱟᱛᱮ ᱟᱞᱚᱢ ᱪᱤᱱᱛᱟᱹᱭᱟ, ᱢᱤᱫ ᱫᱤᱱ ᱵᱟᱝ ᱢᱤᱫ ᱫᱤᱱ ᱫᱚ ᱡᱟᱹᱨᱩᱲ ᱞᱟᱝ ᱧᱟᱯᱟᱢ ᱜᱮᱭᱟ᱾ ᱟᱨ ᱟᱢ ᱦᱚᱸ ᱵᱤᱫᱮᱥ ᱤᱠᱟᱹ ᱠᱟᱛᱮ ᱟᱵᱚᱣᱟᱜ ᱵᱷᱟᱨᱚᱛ ᱫᱤᱥᱚᱢ ᱡᱟᱹᱨᱩᱲᱮᱢ ᱦᱤᱡᱩᱜ ᱜᱮᱭᱟ᱾" ᱞᱮᱠᱤᱱ ᱯᱚᱨᱤᱥᱛᱷᱤᱛᱤ ᱱᱚᱝᱠᱟ ᱵᱮᱱᱟᱣ ᱮᱱᱟ ᱠᱤ ᱡᱟᱦᱟᱸᱭ ᱥᱤᱭᱟᱭ ᱛᱟᱦᱮᱸ ᱞᱮᱱᱟ, ᱩᱱᱤᱭᱟᱜ ᱱᱚᱠᱨᱤ ᱫᱚ ᱵᱤᱫᱮᱥ ᱨᱮᱜᱮ ᱦᱩᱭᱮᱱ ᱛᱟᱭᱟ᱾ ᱨᱟᱦᱩᱞ ᱨᱮᱱ ᱯᱚᱨᱤᱵᱟᱨ, ᱨᱟᱦᱩᱞ ᱫᱚ ᱟᱠᱚ ᱚᱲᱟᱜ ᱨᱮᱱ ᱢᱤᱫᱴᱮᱡ ᱜᱮ ᱠᱚᱲᱟ ᱜᱤᱫᱽᱨᱟᱹ ᱛᱟᱦᱮᱸ ᱞᱮᱱᱟ, ᱡᱟᱦᱟᱸ ᱣᱟᱡᱟ ᱛᱮ ᱵᱷᱟᱨᱚᱛ ᱤᱠᱟᱹ ᱠᱟᱛᱮ ᱵᱤᱫᱮᱥ ᱵᱟᱭ ᱥᱮᱱ ᱫᱟᱲᱮᱭᱟᱜ ᱠᱮᱭᱟ᱾ ᱫᱷᱤᱨᱮ ᱫᱷᱤᱨᱮ ᱩᱱᱠᱤᱱᱟᱜ ᱫᱩᱨᱤᱭᱟ ᱵᱟᱲᱦᱟᱣ ᱪᱟᱞᱟᱣ ᱮᱱᱟ ᱟᱨ ᱢᱤᱫ ᱫᱤᱱ ᱫᱚ ᱧᱟᱯᱟᱢ ᱨᱮᱱᱟᱜ ᱠᱤᱱ ᱣᱟᱫᱟ ᱠᱮᱫᱟ᱾ ᱞᱮᱠᱤᱱ ᱡᱤᱱᱫᱮᱜᱤ ᱨᱮᱱᱟᱜ ᱚᱱᱟ ᱩᱞᱡᱷᱟᱱ ᱨᱮ ᱛᱤᱥ ᱦᱚᱸ ᱩᱱᱠᱤᱱ ᱫᱚ ᱵᱟᱹᱠᱤᱱ ᱢᱩᱞᱟᱠᱟᱛ ᱫᱟᱲᱮᱭᱟᱫᱟ᱾ ᱟᱨ ᱟᱭᱢᱟ ᱥᱟᱞ ᱵᱤᱛᱟᱹᱣ ᱮᱱᱟ᱾ ᱟᱭᱢᱟ ᱥᱟᱞ ᱵᱤᱛᱟᱹᱣ ᱠᱟᱛᱮ ᱵᱟᱫ ᱟᱪᱟᱱᱚᱠ ᱢᱤᱫ ᱫᱤᱱ ᱨᱟᱦᱩᱞ ᱴᱷᱮᱱ ᱢᱤᱫᱴᱮᱱ ᱥᱟᱫᱤ ᱨᱮᱱᱟᱜ ᱠᱟᱨᱰ ᱣᱟᱴᱥᱮᱯ ᱨᱮ ᱦᱤᱡᱩᱜ ᱠᱟᱱᱟ ᱟᱨ ᱚᱱᱟ ᱠᱟᱨᱰ ᱨᱮ ᱥᱤᱭᱟᱣᱟᱜ ᱵᱟᱯᱞᱟ ᱨᱮᱱᱟᱜ ᱛᱟᱹᱨᱤᱠᱷ ᱛᱟᱦᱮᱸ ᱞᱮᱱᱟ᱾ ᱡᱮᱭᱥᱮ ᱜᱮ ᱨᱟᱦᱩᱞ ᱚᱱᱟ ᱠᱟᱨᱰ ᱮ ᱧᱮᱞ ᱠᱮᱫᱟ ᱟᱨ ᱨᱟᱦᱩᱞ ᱫᱚ ᱚᱱᱟ ᱧᱮᱞ ᱠᱟᱛᱮ ᱛᱷᱚᱲᱟ ᱜᱟᱱᱮ ᱨᱟᱜ ᱠᱮᱫᱟ᱾ ᱩᱥᱠᱮ ᱵᱟᱫ ᱠᱩᱪ ᱫᱮᱨ ᱵᱟᱫ ᱮ ᱞᱟᱸᱫᱟ ᱠᱟᱛᱮ ᱢᱮᱱ ᱠᱮᱫᱟᱭ, "ᱪᱚᱞᱚ ᱪᱤᱠᱟᱭᱟᱢ, ᱤᱧᱟᱹᱜ ᱫᱩᱞᱟᱹᱲ ᱫᱚ ᱟᱫᱷᱩᱨᱟ ᱜᱮ ᱛᱟᱦᱮᱸ ᱞᱮᱱᱟ, ᱞᱮᱠᱤᱱ ᱥᱤᱭᱟ ᱠᱷᱩᱥᱮ ᱛᱟᱦᱮᱱᱟ, ᱤᱧ ᱞᱟᱹᱜᱤᱫ ᱫᱚ ᱵᱟᱥ ᱱᱚᱣᱟ ᱜᱮ ᱠᱟᱯᱷᱤ ᱢᱮᱱᱟᱜᱼᱟ, ᱵᱟᱥ᱾ ᱟᱨ ᱚᱱᱟ ᱠᱟᱨᱰ ᱫᱚ ᱦᱟᱢᱮᱥᱟ ᱩᱱᱤ ᱦᱳᱣᱟᱴᱥᱮᱯ ᱨᱮ ᱡᱟᱦᱟᱸ ᱦᱮᱡ ᱠᱟᱱ ᱛᱟᱦᱮᱸ, ᱚᱱᱟ ᱯᱨᱤᱱᱴ ᱟᱣᱩᱴ ᱠᱟᱛᱮ, ᱥᱟᱢᱵᱲᱟᱣ ᱠᱟᱛᱮ ᱟᱭᱟᱜ ᱟᱹᱰᱤ ᱱᱟᱯᱟᱭ ᱡᱟᱭᱜᱟ ᱨᱮ ᱫᱚᱦᱚ ᱠᱟᱫᱟᱭ᱾ ᱟᱨᱮ ᱢᱮᱱ ᱠᱮᱫᱟ, ᱪᱤᱠᱟᱭᱮᱱᱟ? ᱡᱟᱹᱨᱩᱨᱤ ᱵᱟᱹᱱᱩᱜᱼᱟ ᱠᱤ ᱟᱢ ᱡᱟᱦᱟᱸᱭ ᱥᱟᱶ ᱮᱢ ᱫᱩᱞᱟᱹᱲ ᱠᱟᱫᱟ ᱢᱮᱱᱠᱷᱟᱱ ᱫᱩᱞᱟᱹᱲ ᱯᱩᱨᱟᱹᱜ ᱛᱟᱢ ᱜᱮᱭᱟ᱾ ᱚᱱᱠᱟ ᱦᱚᱸ ᱦᱩᱭᱩᱜ ᱠᱟᱱᱟ, ᱠᱟᱹᱭ ᱵᱟᱨ ᱫᱚ ᱟᱢ ᱡᱟᱦᱟᱸᱭ ᱥᱟᱶᱛᱮᱢ ᱫᱩᱞᱟᱹᱲ ᱫᱟ, ᱩᱱᱤ ᱟᱜᱟᱨ ᱠᱷᱩᱥᱮ ᱛᱟᱦᱮᱱᱟ ᱢᱮᱱᱠᱷᱟᱱ ᱛᱚ ᱚᱱᱟᱜᱮ ᱥᱟᱹᱨᱤ ᱫᱩᱞᱟᱹᱲ ᱫᱚ ᱦᱩᱭᱩᱜ ᱠᱟᱱᱟ᱾ ᱞᱮᱠᱤᱱ ᱜᱟᱛᱮ ᱠᱚ, ᱱᱚᱣᱟ ᱠᱟᱹᱦᱱᱤ ᱠᱷᱚᱱ ᱢᱤᱫᱴᱮᱱ ᱥᱤᱠᱷ ᱨᱮᱱᱟᱜ ᱧᱟᱢᱚᱜ ᱨᱮᱱᱟᱜ ᱠᱟᱛᱷᱟ ᱠᱟᱱᱟ, ᱱᱮᱛᱟᱨ ᱨᱮᱱ ᱠᱚᱲᱟ ᱜᱤᱫᱽᱨᱟᱹ ᱟᱜᱟᱨ ᱡᱟᱦᱟᱸᱭ ᱠᱩᱲᱤ ᱜᱤᱫᱽᱨᱟᱹ ᱡᱟᱦᱟᱸ ᱯᱨᱚᱵᱞᱮᱢ ᱠᱤ ᱣᱟᱡᱟ ᱛᱮ ᱵᱟᱭ ᱜᱟᱞᱢᱟᱨᱟᱜ ᱠᱟᱱᱟ ᱢᱮᱱᱠᱷᱟᱱ ᱦᱟᱱᱮ ᱯᱷᱮᱥᱵᱩᱠ ᱨᱮ ᱯᱷᱳᱴᱳᱭ ᱵᱷᱟᱭᱨᱟᱞ ᱛᱟᱭᱟ, ᱦᱳᱣᱟᱴᱥᱮᱯ ᱨᱮ ᱯᱷᱳᱴᱳᱭ ᱵᱷᱟᱭᱨᱟᱞ ᱛᱟᱭᱟ, ᱟᱨ ᱟᱭᱢᱟ ᱜᱟᱱ ᱠᱩᱲᱤ ᱜᱤᱫᱽᱨᱟᱹ ᱱᱚᱝᱠᱟᱛᱮ ᱵᱞᱮᱠᱢᱮᱞ ᱠᱟᱛᱮ ᱡᱤᱣᱤ ᱦᱚᱸᱠᱚ ᱤᱫᱤ ᱪᱩᱠᱟᱹᱣ ᱟᱠᱟᱫ ᱠᱚᱣᱟ, ᱱᱚᱣᱟ ᱫᱷᱩᱲᱤ ᱫᱷᱟᱹᱨᱛᱤ ᱠᱷᱚᱱ ᱦᱚᱸ ᱠᱩᱲᱤ ᱜᱤᱫᱽᱨᱟᱹ ᱠᱚ ᱥᱟᱦᱟ ᱪᱩᱠᱟᱹᱣ ᱠᱟᱱᱟ᱾ ᱱᱚᱝᱠᱟ ᱫᱚ ᱟᱞᱚᱯᱮ ᱠᱟᱹᱢᱤ ᱛᱟᱵᱚᱱᱟ ᱵᱚᱭᱦᱟ᱾ ᱟᱜᱟᱨ ᱟᱯᱮ ᱦᱚᱸ ᱥᱟᱹᱨᱤ ᱫᱩᱞᱟᱹᱲ ᱡᱟᱦᱟᱸ ᱴᱷᱮᱡ ᱯᱮ ᱫᱩᱞᱟᱹᱲ ᱫᱟ ᱢᱮᱱᱠᱷᱟᱱ ᱥᱮ, ᱛᱚ ᱱᱚᱣᱟ ᱫᱷᱮᱭᱟᱱ ᱫᱚᱦᱚᱭ ᱛᱟᱵᱚᱱ ᱯᱮ᱾ ᱪᱮᱫᱟᱜ ᱥᱮ ᱥᱟᱹᱨᱤ ᱫᱩᱞᱟᱹᱲ ᱫᱚ ᱚᱱᱟᱜᱮ ᱦᱩᱭᱩᱜ ᱠᱟᱱᱟ, ᱡᱟᱹᱨᱩᱨᱤ ᱵᱟᱹᱱᱩᱜ ᱟᱢᱮᱢ ᱧᱟᱢᱟ ᱢᱮᱱᱛᱮ, ᱞᱮᱠᱤᱱ ᱟᱢᱨᱮᱱ ᱫᱩᱞᱟᱹᱲᱤᱭᱟᱹ ᱡᱟᱦᱟᱸ ᱨᱮᱜᱮ ᱛᱟᱦᱮᱱᱟᱭ, ᱟᱜᱟᱨ ᱩᱱᱤ ᱠᱷᱩᱥ ᱛᱮ ᱢᱮᱱᱟᱭᱟ ᱢᱮᱱᱠᱷᱟᱱ ᱫᱚ ᱟᱢ ᱫᱚ ᱢᱤᱫᱴᱮᱱ ᱥᱟᱠᱥᱮᱥᱯᱷᱩᱞ ᱫᱩᱞᱟᱹᱲᱤᱭᱟᱹᱢ ᱦᱩᱭ ᱫᱟᱲᱮᱭᱟᱜᱼᱟ᱾ ᱢᱮᱱᱠᱷᱟᱱ ᱛᱤᱦᱤᱧᱟᱜ ᱱᱚᱣᱟ ᱠᱟᱹᱦᱱᱤ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱢᱳᱥᱚᱱᱟᱞ ᱠᱟᱹᱦᱱᱤ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾